ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱥᱟᱱᱟᱢ ᱠᱚ ᱟᱛᱟᱝ ᱫᱟᱨᱟᱢ᱾ ᱦᱮᱸ ᱥᱮ, ᱛᱚᱵᱮ ᱛᱮᱦᱮᱧ ᱫᱚ ᱛᱟᱨᱟᱥ ᱠᱟᱹᱦᱱᱤ ᱵᱚᱱ ᱟᱸᱡᱚᱢ ᱠᱟᱜ ᱞᱮᱜᱮ᱾ ᱦᱮᱸ ᱥᱮ, ᱠᱟᱹᱦᱱᱤ ᱨᱮᱭᱟᱜ ᱧᱩᱛᱩᱢ ᱦᱩᱭᱩᱜ ᱠᱟᱱᱟ ᱛᱟᱨᱟᱥ᱾ ᱛᱚᱵᱮ ᱪᱚᱞᱚ ᱵᱚ ᱮᱦᱚᱵ ᱠᱟᱜ ᱞᱮᱜᱮ᱾ ᱢᱤᱫ ᱵᱤᱨ ᱨᱮ ᱢᱤᱫ ᱩᱨᱩᱭ ᱩᱰᱟᱹᱣ ᱵᱟᱲᱟᱭ ᱠᱟᱱ ᱛᱟᱦᱮᱸᱫ᱾ ᱦᱮᱸ ᱥᱮ, ᱩᱱᱤᱭᱟᱜ ᱤᱞ ᱦᱮᱸᱫᱮ ᱜᱮᱛᱮ ᱟᱨ ᱜᱷᱩᱲ ᱜᱷᱩᱲ ᱥᱟᱰᱮ ᱛᱮ ᱢᱤᱫ ᱜᱟᱹᱲᱤ ᱫᱚ ᱩᱱᱤ ᱵᱤᱨ ᱨᱤᱱᱤᱡ ᱦᱮᱞᱤᱠᱮᱯᱴᱟᱨ ᱢᱮᱱᱛᱮ ᱢᱮᱛᱟᱭ ᱛᱟᱦᱮᱸᱫ᱾ ᱦᱮᱸ ᱥᱮ, ᱜᱟᱹᱲᱤ ᱫᱚ ᱩᱨᱩᱭ ᱧᱮᱞ ᱠᱮᱫᱮ ᱠᱷᱟᱱ ᱠᱩᱞᱤ ᱜᱚᱫ ᱠᱮᱫᱮᱭᱟᱭ, "ᱤᱧᱤᱡ ᱦᱮᱞᱤᱠᱮᱯᱴᱟᱨ, ᱫᱮᱞᱟ ᱚᱠᱟᱢ ᱥᱮᱱᱚᱜ ᱠᱟᱱᱟ?" ᱟᱫᱚ ᱩᱨᱩᱭ ᱢᱮᱱ ᱜᱚᱫ ᱠᱮᱫᱟ, "ᱱᱤᱛ ᱢᱟ ᱤᱧ ᱩᱰᱟᱹᱣ ᱥᱟᱱᱟᱧ ᱠᱟᱱᱟ᱾" ᱵᱟᱱᱟ ᱦᱚᱲ ᱠᱤᱱ ᱜᱟᱯᱟᱞᱢᱟᱨᱟᱣ ᱠᱟᱱ ᱛᱟᱦᱮᱸᱫ, ᱩᱱ ᱡᱚᱦᱚᱜ ᱵᱟᱜᱽ ᱡᱩᱞᱩᱝ ᱚᱸᱰᱮ ᱦᱮᱡ ᱮᱱᱟᱭ᱾ ᱩᱨᱩᱭ ᱢᱮᱛᱟᱭ ᱠᱟᱱᱟ, "ᱟᱹᱭ ᱦᱮᱞᱤᱠᱮᱯᱴᱟᱨ, ᱥᱟᱦᱟᱜ ᱢᱮ ᱱᱚᱰᱮ ᱠᱷᱚᱱ, ᱱᱤᱛ ᱫᱚ ᱤᱧᱤᱧ ᱦᱮᱡ ᱮᱱᱟ᱾" ᱵᱟᱜᱽ ᱡᱩᱞᱩᱝ, "ᱟᱢ ᱱᱚᱰᱮᱢ ᱦᱤᱡᱩᱜ ᱠᱟᱱᱟ, ᱱᱚᱣᱟ ᱢᱟ ᱤᱧ ᱟᱹᱰᱤ ᱥᱟᱺᱜᱤᱧ ᱠᱷᱚᱱᱤᱧ ᱵᱟᱰᱟᱭ ᱧᱟᱢᱮᱫ ᱜᱮᱭᱟ᱾ ᱫᱮᱞᱟ ᱟᱢᱟᱜ ᱥᱟᱹᱜᱩᱱ ᱫᱟᱨᱟᱢ, ᱢᱮᱱᱠᱷᱟᱱ ᱟᱢ ᱫᱚ ᱩᱨᱩ ᱪᱮᱫᱟᱜ ᱮᱢ ᱞᱟᱜᱟᱭᱮ ᱠᱟᱱᱟ?" ᱟᱫᱚ ᱪᱮᱫᱟᱜ ᱮ ᱞᱟᱜᱟᱭᱮ ᱠᱟᱱᱟ, ᱟᱸᱡᱚᱢ ᱠᱟᱜ ᱞᱮᱜᱮ ᱵᱚᱱ᱾ ᱩᱱᱤ ᱢᱮᱛᱟᱭ ᱠᱟᱱᱟᱭ, "ᱟᱢ ᱫᱚ ᱤᱧ ᱥᱟᱶ ᱦᱟᱱᱟ ᱱᱟᱣᱟ ᱟᱞᱚᱢ ᱠᱟᱛᱷᱟᱜᱼᱟ᱾ ᱦᱳᱭ, ᱱᱚᱰᱮ ᱠᱷᱚᱱ ᱪᱟᱞᱟᱣ ᱜᱚᱫᱚᱜ ᱢᱮ᱾ ᱤᱧ ᱱᱚᱣᱟ ᱟᱢᱟᱜ ᱦᱮᱸᱫᱮ ᱨᱚᱝ ᱵᱟᱹᱧ ᱠᱩᱥᱤᱭᱟᱜ ᱠᱟᱱᱟ᱾" ᱜᱟᱹᱲᱤ ᱢᱮᱱ ᱜᱚᱫ ᱠᱮᱫᱟᱭ, "ᱵᱟᱜᱽ ᱡᱩᱞᱩᱝ, ᱟᱵᱚ ᱫᱚ ᱡᱚᱛᱚ ᱜᱮ ᱵᱤᱨ ᱨᱮᱱ ᱜᱟᱛᱮ ᱠᱟᱱᱟ ᱵᱚᱱ᱾ ᱟᱢ ᱫᱚ ᱱᱚᱝᱠᱟᱱ ᱠᱟᱛᱷᱟ ᱟᱞᱚᱢ ᱨᱚᱲᱟ᱾" ᱦᱮᱸ ᱥᱮ? ᱟᱫᱚᱭ ᱪᱮᱫ ᱮ ᱞᱟᱹᱭᱟ, ᱩᱨᱩ ᱟᱹᱰᱤ ᱞᱟᱡᱟᱣ ᱯᱟᱲᱟᱣᱮᱱᱟᱭ, ᱚᱸᱰᱮ ᱠᱷᱚᱱᱮ ᱥᱮᱱ ᱮᱱᱟ᱾ ᱤᱱᱟᱹ ᱛᱟᱭᱚᱢ ᱢᱤᱫ ᱫᱟᱨᱮ ᱰᱟᱹᱨ ᱨᱮ ᱟᱵ ᱠᱟᱛᱮ ᱩᱭᱦᱟᱹᱨ ᱮᱫᱟᱭ ᱡᱮ ᱤᱧ ᱚᱱᱠᱟᱱᱟᱜ ᱠᱟᱹᱢᱤᱭᱟᱹᱧ ᱡᱮᱢᱚᱱ ᱤᱧ ᱴᱷᱮᱱ ᱦᱚᱸ ᱵᱟᱜᱽ ᱡᱩᱞᱩᱝ ᱞᱮᱠᱟ ᱛᱟᱨᱟᱥ ᱛᱟᱦᱮᱱ ᱢᱟ᱾ ᱟᱫᱚ ᱩᱱᱤ ᱫᱚ ᱩᱭᱦᱟᱹᱨ ᱵᱟᱲᱟᱭᱮᱫᱟᱭ, ᱧᱮᱞ ᱠᱮᱫᱮᱭᱟᱭ ᱥᱤᱧ ᱪᱟᱸᱫᱚ ᱟᱹᱰᱤ ᱡᱳᱨ ᱡᱷᱟᱞᱠᱟᱜ ᱠᱟᱱᱟᱭ ᱡᱷᱟᱠ ᱡᱷᱟᱠ᱾ ᱦᱮᱸ ᱥᱮ, ᱱᱚᱣᱟ ᱠᱟᱹᱦᱱᱤ ᱠᱷᱟᱴᱚ ᱢᱟᱪᱷᱟᱛᱮᱧ ᱞᱟᱹᱭ ᱨᱮᱱᱟᱜ ᱤᱧ ᱪᱮᱥᱴᱟᱭᱮᱫᱟ᱾ ᱟᱫᱚ ᱩᱱᱤ ᱩᱭᱦᱟᱹᱨ ᱠᱮᱫᱟ ᱡᱮ ᱵᱟᱝᱟ, ᱥᱤᱧ ᱪᱟᱸᱫᱚ ᱴᱷᱮᱱ ᱟᱹᱰᱤᱜᱟᱱ ᱛᱟᱨᱟᱥ ᱢᱮᱱᱟᱜᱼᱟ, ᱩᱱᱤᱧ ᱠᱚᱭᱮᱭᱟ᱾ ᱟᱫᱚ ᱩᱱᱤ ᱪᱟᱞᱟᱣᱮᱱᱟ, ᱫᱚᱥᱟᱨ ᱦᱤᱞᱳᱜ ᱪᱟᱞᱟᱣᱮᱱᱟ, ᱩᱰᱟᱹᱣ ᱪᱟᱞᱟᱣᱮᱱᱟᱭ᱾ ᱢᱮᱱᱠᱷᱟᱱ ᱟᱛᱨᱟ ᱪᱟᱞᱟᱜ ᱛᱮᱫᱚ ᱩᱱᱤ ᱮᱠᱫᱚᱢ ᱥᱤᱛᱩᱝ ᱛᱟᱨᱟᱥ ᱞᱚᱞᱚ ᱮᱠᱫᱚᱢ ᱩᱱᱤ ᱟᱛᱟᱨ ᱛᱚᱨᱚᱡᱚᱜ ᱠᱟᱱ ᱞᱮᱠᱟ ᱚᱱᱠᱟ ᱠᱚᱥᱴᱚᱭ ᱵᱩᱡᱷᱟᱹᱣ ᱠᱮᱫᱟ᱾ ᱟᱫᱚ ᱪᱮᱫ ᱮ ᱪᱤᱠᱟᱹᱭᱟ? ᱟᱫᱚ ᱚᱸᱰᱮ ᱠᱷᱚᱱ ᱜᱮ ᱥᱤᱧ ᱪᱟᱸᱫᱚᱭ ᱦᱚᱦᱚᱣᱟᱭ ᱠᱟᱱᱟ, "ᱦᱮᱸ ᱥᱤᱧ ᱪᱟᱸᱫᱚ, ᱤᱧ ᱫᱚ ᱛᱟᱨᱟᱥᱤᱧ ᱧᱟᱢ ᱠᱟᱱᱟ, ᱫᱮ ᱤᱧ ᱫᱚ ᱤᱢᱟᱹᱧ ᱢᱮ᱾" ᱟᱫᱚ ᱩᱱᱤ ᱢᱮᱛᱟᱭ ᱠᱟᱱᱟ, ᱥᱤᱧ ᱪᱟᱸᱫᱚᱭ ᱢᱮᱱ ᱮᱫᱟ, "ᱟᱢ ᱫᱚ ᱱᱚᱰᱮ ᱪᱮᱫ ᱮᱢ ᱪᱤᱠᱟᱹᱭᱮᱫᱟ? ᱦᱮᱸ ᱥᱮ, ᱟᱢ ᱫᱚ ᱛᱟᱨᱟᱥ ᱫᱚ ᱚᱦᱚᱧ ᱮᱢ ᱫᱟᱲᱮᱭᱟᱢᱟ, ᱦᱮᱸ ᱥᱮ, ᱟᱨ ᱤᱫᱤ ᱦᱚᱸ ᱵᱟᱢ ᱫᱟᱲᱮᱭᱟᱜᱼᱟ᱾" ᱟᱫᱚ ᱩᱱᱤ ᱩᱨᱩ ᱫᱚ ᱟᱡᱟᱜ ᱠᱟᱛᱷᱟ ᱫᱩᱠ ᱮ ᱢᱮᱛᱟ ᱫᱮᱭᱟ ᱡᱮ, "ᱵᱟᱝᱟ, ᱱᱚᱝᱠᱟ ᱱᱚᱝᱠᱟ ᱤᱧ ᱫᱚ ᱵᱟᱜᱽ ᱡᱩᱞᱩᱝ ᱱᱚᱝᱠᱟᱭ ᱢᱤᱛᱟᱹᱧ ᱠᱟᱱ ᱫᱚ, ᱤᱧ ᱩᱱᱟᱹᱜ ᱞᱟᱡᱟᱣ ᱯᱟᱲᱟᱧ ᱵᱩᱡᱷᱟᱹᱣ ᱮᱫᱟ, ᱱᱚᱣᱟ ᱫᱚ ᱪᱮᱫ ᱱᱟᱯᱟᱭᱚᱜ ᱠᱟᱱᱟ?" ᱟᱫᱚ ᱩᱱᱤ ᱞᱟᱹᱭᱟ, "ᱵᱟᱝᱟ, ᱚᱱᱟ ᱫᱚ ᱵᱟᱝ ᱱᱟᱯᱟᱭᱚᱜ ᱠᱟᱱᱟ᱾" ᱟᱫᱚ ᱩᱱᱤ ᱩᱭᱦᱟᱹᱨ ᱵᱷᱟᱵᱤ ᱠᱮᱜᱼᱟ, "ᱛᱚᱵᱮ ᱪᱮᱫ ᱤᱧ ᱪᱤᱠᱟᱹᱭᱟ?" ᱮᱱᱠᱷᱟᱱ ᱫᱚ ᱩᱱᱤ ᱫᱚ ᱟᱫᱚ ᱧᱤᱫᱟᱹ ᱪᱟᱸᱫᱚ ᱴᱷᱮᱱ ᱯᱟᱨᱮ ᱥᱮᱱ ᱮᱱᱟᱭ, ᱦᱮᱸ ᱥᱮ᱾ ᱧᱤᱫᱟᱹ ᱪᱟᱸᱫᱚ ᱴᱷᱮᱱᱮ ᱩᱰᱟᱹᱣ ᱪᱟᱞᱟᱣ ᱮᱱᱟ᱾ ᱟᱫᱚ ᱧᱤᱫᱟᱹ ᱪᱟᱸᱫᱚᱭ ᱢᱮᱛᱟᱭ ᱠᱟᱱᱟ, "ᱦᱮᱸ ᱧᱤᱫᱟᱹ ᱪᱟᱸᱫᱚ," ᱚᱱᱠᱟᱜᱮ ᱩᱱᱤ ᱧᱤᱫᱟᱹ ᱪᱟᱸᱫᱚ ᱦᱚᱸ ᱩᱱᱤ ᱩᱨᱩ ᱫᱚ ᱟᱡᱟᱜ ᱫᱩᱠᱮ ᱞᱟᱹᱭ ᱟᱫᱮᱭᱟ ᱡᱮ, "ᱱᱚᱝᱠᱟ ᱱᱚᱝᱠᱟ ᱤᱧ ᱫᱚ ᱵᱟᱜᱽ ᱡᱩᱞᱩᱝ ᱱᱚᱝᱠᱟ ᱢᱤᱛᱟᱹᱧ ᱠᱟᱱ ᱫᱚ, ᱤᱧ ᱫᱚ ᱞᱟᱡᱟᱣ ᱯᱟᱲᱟ ᱦᱚᱪᱚᱧ ᱠᱟᱱ ᱫᱚ, ᱱᱚᱣᱟ ᱫᱚ ᱪᱮᱫ ᱱᱟᱯᱟᱭᱚᱜ ᱠᱟᱱᱟ?" ᱩᱱᱤ ᱞᱟᱹᱭᱮᱜᱼᱟ, "ᱛᱟᱨᱟᱥ ᱫᱚ ᱪᱤᱠᱟᱹᱛᱮᱢ ᱤᱫᱤᱭᱟ ᱟᱨ ᱪᱤᱠᱟᱹᱛᱤᱧ ᱮᱢ ᱫᱟᱲᱮᱭᱟᱢᱟ? ᱤᱧ ᱢᱟ ᱥᱤᱧ ᱪᱟᱸᱫᱚ ᱴᱷᱮᱱ ᱜᱤᱧ ᱟᱥᱨᱟᱜ ᱠᱟᱱᱟ, ᱦᱮᱸ ᱥᱮ, ᱛᱟᱨᱟᱥ ᱫᱚ ᱵᱟᱹᱧ ᱮᱢ ᱫᱟᱲᱮᱭᱟᱢᱟ᱾" ᱟᱫᱚᱭ ᱢᱮᱛᱟᱭ ᱠᱟᱱᱟ, "ᱫᱩ, ᱩᱱᱠᱩ ᱤᱯᱤᱞ ᱜᱮ ᱠᱩᱞᱤ ᱠᱚᱢᱮ, ᱡᱩᱫᱤ ᱠᱚ ᱮᱢ ᱫᱟᱲᱮᱭᱟᱢ ᱠᱷᱟᱱ᱾" ᱟᱫᱚ ᱩᱱᱤ ᱫᱟᱭᱟ ᱜᱮ ᱪᱟᱞᱟᱣ ᱮᱱᱟᱭ ᱤᱯᱤᱞ ᱴᱷᱮᱱ᱾ ᱤᱯᱤᱞ ᱦᱚᱸ ᱩᱱᱠᱩ ᱟᱡᱟᱜ ᱠᱟᱛᱷᱟ ᱞᱟᱹᱭᱟᱫ ᱠᱚᱣᱟᱭ, ᱦᱮᱸ ᱥᱮ᱾ ᱩᱱᱠᱩ ᱤᱯᱤᱞ ᱫᱚ ᱟᱹᱰᱤ ᱛᱷᱤᱨ ᱛᱷᱟᱨ ᱠᱚ ᱟᱸᱡᱚᱢᱮᱫ ᱛᱟᱭᱟ᱾ ᱟᱫᱚ ᱩᱱᱤ ᱵᱷᱩᱨᱠᱟᱹ ᱤᱯᱤᱞ ᱮ ᱢᱮᱛᱟᱭ ᱠᱟᱱᱟ, "ᱟᱢ ᱡᱟᱦᱟᱸ ᱥᱤᱥᱤᱨᱡᱟᱹᱣᱤᱡ ᱡᱟᱦᱟᱸ ᱞᱮᱠᱟ ᱮᱢ ᱟᱠᱟᱣᱟᱫ ᱢᱮᱭᱟᱭ, ᱟᱢ ᱫᱚ ᱨᱩᱯ ᱨᱚᱝ, ᱚᱱᱟ ᱛᱮᱜᱮ ᱟᱢ ᱫᱚ ᱱᱟᱯᱟᱭ ᱛᱟᱦᱮᱱ ᱢᱮ, ᱦᱮᱸ ᱥᱮ᱾" ᱟᱫᱚᱭ ᱢᱮᱛᱟᱭ ᱠᱟᱱᱟ, "ᱛᱟᱦᱚᱞᱮ ᱡᱟᱦᱟᱸ ᱤᱧᱮ ᱨᱚᱲᱤᱧ ᱠᱟᱱ ᱫᱚ, ᱱᱚᱝᱠᱟ ᱞᱟᱡᱟᱣ ᱯᱟᱲᱟ ᱦᱚᱪᱚᱧ ᱠᱟᱱ ᱫᱚ, ᱛᱟᱦᱚᱞᱮ ᱱᱚᱣᱟ ᱫᱚ ᱱᱟᱯᱟᱭᱚᱜ ᱠᱟᱱᱟ?" ᱩᱱᱤ ᱞᱟᱹᱭᱟ, "ᱵᱟᱝᱟ, ᱱᱚᱣᱟ ᱡᱟᱦᱟᱸ ᱜᱚᱨᱚᱵᱽ ᱢᱮᱱᱟᱜ ᱛᱟᱭᱟ, ᱱᱚᱣᱟ ᱫᱚ ᱟᱫᱷᱟ ᱫᱤᱱ ᱞᱟᱹᱜᱤᱫ ᱜᱮ, ᱚᱱᱟ ᱫᱚ ᱨᱟᱹᱯᱩᱫᱚᱜ ᱛᱟᱭᱟ᱾ ᱟᱢ ᱡᱟᱦᱟᱸ ᱪᱮᱫ ᱞᱮᱠᱟ ᱥᱤᱥᱤᱨᱡᱟᱹᱣᱤᱡ ᱮ ᱨᱩᱯ ᱨᱚᱝ ᱮ ᱮᱢ ᱟᱠᱟᱫ ᱢᱮᱭᱟ, ᱚᱱᱠᱟ ᱜᱮ ᱱᱟᱯᱟᱭ ᱛᱮ ᱛᱟᱦᱮᱱ ᱢᱮ᱾ ᱛᱟᱦᱚᱞᱮ ᱛᱮᱦᱮᱧ ᱡᱩᱫᱤ ᱟᱢ ᱩᱱᱤ ᱧᱮᱞᱛᱮ ᱢᱟᱨᱥᱟᱞᱮᱢ ᱠᱷᱚᱡᱚᱜ ᱠᱟᱱᱟ, ᱛᱟᱨᱟᱥᱮᱢ ᱠᱷᱚᱡᱚᱜ ᱠᱟᱱᱟ, ᱮᱱᱠᱷᱟᱱ ᱫᱚ ᱟᱢ ᱢᱟ ᱜᱟᱯᱟ ᱠᱩᱭᱞᱤ ᱧᱮᱞᱛᱮ ᱟᱡᱟᱜ ᱨᱟᱜ ᱟᱸᱡᱚᱢ ᱛᱮ ᱟᱢ ᱦᱚᱸ ᱚᱱᱠᱟᱢ ᱠᱷᱚᱡᱚᱜᱼᱟ᱾ ᱛᱟᱭᱚᱢ ᱫᱚ ᱟᱨᱦᱚᱸ ᱚᱱᱠᱟ ᱢᱟᱨᱟᱜ ᱧᱮᱞᱛᱮ ᱟᱢ ᱪᱮᱦᱨᱟ ᱥᱟᱱᱟ ᱢᱮᱭᱟ, ᱦᱮᱸ ᱥᱮ?" ᱚᱱᱠᱟᱭ ᱢᱮᱛᱟᱭ ᱠᱟᱱᱟ᱾ ᱢᱮᱛᱟᱭ ᱠᱟᱱᱟ, "ᱟᱢ ᱡᱟᱦᱟᱸ ᱞᱮᱠᱟ ᱥᱤᱥᱤᱨᱡᱟᱹᱣᱤᱡ ᱮ ᱮᱢ ᱟᱠᱟᱫ ᱢᱮᱭᱟ, ᱟᱢ ᱫᱚ ᱚᱱᱠᱟ ᱜᱮ ᱱᱟᱯᱟᱭ ᱥᱚᱨᱮᱥ ᱜᱮᱭᱟᱢ, ᱟᱨ ᱱᱚᱝᱠᱟ ᱛᱟᱦᱮᱸ, ᱚᱱᱟᱜᱮ ᱟᱢ ᱫᱚ ᱥᱚᱨᱮᱥ ᱛᱟᱦᱮᱱ ᱢᱮ ᱱᱚᱝᱠᱟ ᱛᱮᱜᱮ, ᱦᱮᱸ ᱥᱮ?" ᱚᱱᱟᱜᱮ ᱠᱟᱹᱦᱱᱤ ᱫᱚ ᱱᱚᱰᱮ ᱜᱮ ᱢᱩᱪᱟᱹᱫᱚᱜ ᱠᱟᱱᱟ ᱱᱟᱦᱟᱜ, ᱦᱮᱸ ᱥᱮ᱾ ᱛᱟᱦᱚᱞᱮ ᱱᱚᱣᱟ ᱛᱟᱨᱟᱥ ᱠᱟᱹᱦᱱᱤ ᱠᱷᱚᱱ ᱫᱚ ᱱᱚᱣᱟ ᱜᱮ ᱥᱮᱪᱮᱫ ᱧᱟᱢᱚᱜ ᱠᱟᱱᱟ ᱡᱮ ᱦᱚᱲ ᱡᱟᱦᱟᱸ ᱛᱤᱱᱟᱹᱜ ᱡᱟᱦᱟᱸ ᱞᱮᱠᱟ ᱧᱮᱞᱚᱜ, ᱦᱚᱲ ᱧᱮᱞ ᱛᱮᱫᱚ ᱟᱞᱚᱢ ᱠᱟᱥᱛᱟᱜᱼᱟ ᱥᱮ ᱟᱞᱚᱢ ᱨᱤᱥᱟᱹᱜᱼᱟ, ᱦᱮᱸ ᱥᱮ᱾ ᱟᱢ ᱡᱟᱦᱟᱸ ᱞᱮᱠᱟ ᱥᱤᱧ ᱪᱟᱸᱫᱚ ᱮᱢ ᱟᱠᱟᱫ ᱢᱮᱭᱟᱭ, ᱡᱟᱦᱟᱸ ᱞᱮᱠᱟ ᱥᱤᱨᱡᱟᱹᱣᱤᱡ ᱮ ᱵᱮᱱᱟᱣ ᱟᱠᱟᱫ ᱢᱮᱭᱟ, ᱜᱚᱲᱦᱚᱱ ᱟᱠᱟᱫ ᱢᱮᱭᱟᱭ, ᱟᱢ ᱫᱚ ᱚᱱᱠᱟ ᱜᱮ ᱥᱚᱨᱮᱥ ᱛᱟᱦᱮᱱ ᱢᱮ, ᱱᱟᱯᱟᱭ ᱛᱟᱦᱮᱱ ᱢᱮ, ᱦᱮᱸ ᱥᱮ᱾ ᱟᱥᱟᱭᱟᱹᱧ ᱱᱚᱣᱟ ᱠᱟᱹᱦᱱᱤ ᱡᱮ ᱥᱟᱱᱟᱢ ᱠᱚ ᱱᱟᱯᱟᱭ ᱜᱮᱯᱮ ᱵᱩᱡᱷᱟᱹᱣᱟ᱾ ᱛᱚᱵᱮ ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ᱾ ᱛᱟᱦᱚᱞᱮ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱠᱟᱜ ᱛᱟᱵᱚᱱ ᱯᱮ ᱱᱚᱣᱟ ᱤᱭᱩᱴᱩᱵᱽ ᱪᱮᱱᱮᱞ᱾ ᱟᱨᱦᱚᱸ ᱱᱚᱝᱠᱟᱱᱟᱜ ᱟᱭᱢᱟ ᱱᱟᱣᱟ ᱱᱟᱣᱟ ᱵᱷᱤᱰᱤᱭᱳ ᱞᱮᱴᱮᱥᱴ ᱟᱯᱰᱮᱴ ᱟᱯᱮ ᱥᱟᱢᱟᱝ ᱨᱮ ᱞᱟᱦᱟᱨᱮ ᱦᱤᱡᱩᱜᱼᱟ᱾ ᱛᱚᱵᱮ ᱫᱚᱦᱲᱟ ᱛᱮ ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾